ᱦᱟᱭ, ᱦᱮᱞᱳ, ᱥᱟᱱᱟᱢ ᱠᱚ ᱡᱚᱦᱟᱨ ᱟᱨ ᱥᱟᱹᱜᱩᱱ ᱵᱟᱹᱥᱭᱟᱹᱢ᱾ ᱵᱟᱹᱥᱭᱟᱹᱢ ᱵᱮᱲᱟ ᱠᱟᱱᱟ ᱱᱤᱛᱚᱝ ᱫᱚ 10ᱴᱟ ᱚᱠᱛᱮ᱾ ᱚᱱᱟ ᱟᱦᱟᱨ ᱥᱮᱫ ᱦᱮᱡ ᱦᱩᱭ ᱟᱠᱟᱱᱟ᱾ ᱵᱟᱦᱟ ᱫᱚᱥᱟᱨ, ᱦᱚᱞᱟ ᱵᱚᱱ ᱵᱟᱦᱟᱭᱮᱱᱟ᱾ ᱛᱮᱦᱮᱧ ᱫᱚ ᱱᱟᱦᱟᱜ ᱥᱮᱸᱫᱽᱨᱟ᱾ ᱟᱨ ᱱᱚᱜᱼᱚᱭ ᱢᱟᱰᱟᱢ ᱥᱟᱶ ᱞᱤᱧ ᱦᱮᱡ ᱟᱠᱟᱱᱟ᱾ ᱟᱨ ᱦᱟᱹᱱᱤ ᱫᱚ ᱥᱟᱹᱫᱷᱩ ᱵᱟᱹᱵᱩ, ᱦᱟᱹᱱᱤ ᱥᱟᱹᱫᱷᱩ ᱢᱟᱨᱰᱤ ᱜᱮ ᱫᱚ᱾ ᱟᱫᱚ ᱦᱟᱹᱱᱤ ᱤᱭᱩᱴᱩᱵᱟᱨ ᱥᱟᱹᱫᱷᱩ ᱢᱟᱨᱰᱤ ᱫᱚ ᱵᱟᱝ ᱠᱟᱱᱟ ᱱᱩᱭ ᱫᱚ, ᱟᱞᱮ ᱟᱹᱛᱩ ᱨᱤᱱᱤᱡ ᱥᱟᱹᱫᱷᱩ ᱢᱟᱨᱰᱤ ᱠᱟᱱᱟᱭ᱾ ᱥᱟᱹᱫᱷᱩ ᱵᱟᱹᱵᱩ, ᱠᱚᱭᱚᱜ ᱧᱚᱜ ᱢᱮ, ᱵᱟᱢ ᱠᱚᱭᱚᱜ ᱫᱚ᱾ ᱱᱟᱣᱟ ᱦᱟᱨᱟ ᱛᱚᱨᱟ ᱠᱚᱲᱟ ᱠᱟᱱᱟᱭ, ᱞᱟᱡᱟᱣ ᱧᱚᱜᱚᱜ ᱠᱟᱱᱟᱭ᱾ ᱟᱹᱞᱤᱧ ᱴᱷᱮᱱ ᱜᱮᱢ ᱞᱟᱡᱟᱜ ᱠᱟᱱᱟ ᱪᱮ ᱦᱟᱱᱟ ᱡᱟᱛᱨᱟ ᱯᱟᱛᱟ ᱨᱮᱦᱚᱸᱢ ᱞᱟᱡᱟᱜ ᱠᱟᱱᱟ? ᱥᱟᱹᱫᱷᱩ ᱵᱟᱹᱵᱩ, ᱱᱚᱰᱮ ᱜᱮᱢ ᱞᱟᱡᱟᱜ ᱠᱟᱱᱟ ᱪᱮ ᱡᱟᱛᱨᱟ ᱯᱟᱛᱟ ᱨᱮᱦᱚᱸᱢ ᱞᱟᱡᱟᱜ ᱠᱟᱱᱟ? ᱱᱚᱰᱮ ᱜᱮ ᱞᱟᱡᱟᱜ ᱠᱟᱱᱟᱭ ᱥᱮ? ᱦᱮᱸ? ᱱᱚᱜᱼᱚ ᱱᱚᱝᱠᱟ ᱛᱟᱵᱚᱱ᱾ ᱟᱫᱚ ᱡᱮᱦᱮᱛᱩ ᱪᱮᱫ ᱠᱚ ᱢᱮᱱᱟ, ᱵᱟᱦᱟ ᱵᱟᱥᱠᱮ ᱠᱟᱱᱟ, ᱛᱮᱦᱮᱧ ᱫᱚ ᱱᱟᱦᱟᱜ ᱵᱚᱱ ᱥᱮᱸᱫᱽᱨᱟᱭᱮᱜᱼᱟ᱾ ᱟᱫᱚ ᱥᱮᱸᱫᱽᱨᱟ ᱞᱤᱧ ᱦᱮᱡ ᱟᱠᱟᱱᱟ, ᱨᱚᱠᱚᱡ ᱥᱮᱸᱫᱽᱨᱟ᱾ ᱟᱨ ᱟᱵᱚ ᱢᱟᱵᱚᱱ ᱵᱟᱲᱟᱭ ᱜᱮᱭᱟ, ᱥᱟᱱᱛᱟᱲ ᱟᱹᱫᱤᱵᱟᱹᱥᱤ ᱦᱚᱲ ᱡᱚᱛᱚ ᱡᱤᱱᱤᱥ ᱜᱮ ᱥᱮᱸᱫᱽᱨᱟ ᱠᱟᱛᱮᱱ ᱮᱱᱟᱝ ᱵᱚᱱ ᱧᱟᱢ ᱫᱟᱲᱮᱭᱟᱜᱼᱟ᱾ ᱥᱟᱦᱟᱱ ᱥᱟᱠᱟᱢ ᱠᱷᱚᱱ ᱮᱦᱚᱵ ᱠᱟᱛᱮᱱ ᱫᱟᱹᱛᱟᱹᱣᱱᱤ, ᱠᱚᱲ ᱯᱟᱠᱚᱲ, ᱡᱚᱛᱚ ᱞᱮᱠᱟᱱᱟᱜ ᱜᱮ, ᱦᱟᱹᱠᱩ ᱠᱟᱴᱠᱚᱢ ᱟᱨ ᱪᱮᱬᱮ ᱪᱤᱯᱨᱩ, ᱡᱚᱛᱚ ᱜᱮᱢ ᱥᱮᱸᱫᱽᱨᱟ ᱞᱮᱠᱚ ᱮᱱᱟᱝ ᱮᱢ ᱧᱟᱢ ᱫᱟᱲᱮᱭᱟᱠᱚᱣᱟ᱾ ᱟᱫᱚ ᱡᱮᱦᱮᱛᱩ ᱵᱟᱦᱟ ᱯᱚᱨᱚᱵᱽ ᱫᱚᱥᱟᱨ ᱠᱟᱱ ᱞᱮᱠᱟᱛᱮ, ᱛᱮᱦᱮᱧ ᱫᱚ ᱱᱟᱦᱟᱜ ᱥᱮᱸᱫᱽᱨᱟ ᱵᱚᱱ ᱦᱮᱡ ᱟᱠᱟᱱᱟ, ᱨᱚᱠᱚᱡ ᱵᱚᱱ ᱥᱮᱸᱫᱽᱨᱟ ᱧᱚᱜ ᱠᱚᱣᱟ᱾ ᱛᱤᱱᱟᱹᱜ ᱠᱚ ᱧᱟᱢᱚᱜ ᱠᱟᱱᱟ, ᱧᱮᱞ ᱠᱚᱣᱟ ᱵᱚᱱ᱾ ᱞᱟᱡᱟᱣ ᱢᱟ ᱵᱩᱡᱷᱟᱹᱜ ᱠᱟᱱ ᱜᱮᱭᱟ, ᱟᱯᱱᱟᱨ ᱞᱮᱠᱟᱱ ᱦᱚᱲ ᱨᱚᱠᱚᱡ ᱮᱢ ᱚᱣᱟᱨ ᱠᱚᱣᱟ, ᱵᱤᱰᱟᱹᱣ ᱦᱩᱭᱩᱜᱼᱟ᱾ ᱵᱟᱢ ᱢᱮᱦᱱᱚᱛ ᱞᱮᱠᱷᱟᱱ ᱚᱠᱟᱨᱮᱢ ᱧᱟᱢ ᱠᱚᱣᱟ? ᱚᱵᱚᱥᱥᱚ ᱠᱤᱨᱤᱧ ᱠᱟᱛᱮᱫ ᱦᱚᱸᱠᱚ ᱧᱟᱢᱚᱜ ᱠᱟᱱ ᱜᱮᱭᱟ, ᱟᱨ ᱤᱱᱟᱹᱜ ᱠᱩᱲᱟᱹᱣ ᱢᱮᱱᱟᱜ ᱜᱮᱭᱟ, ᱠᱤᱨᱤᱧ ᱠᱟᱛᱮᱫ ᱵᱚᱱ ᱡᱚᱢ ᱫᱟᱲᱮᱭᱟᱠᱚ ᱜᱮᱭᱟ᱾ ᱱᱤᱡᱮᱛᱮ ᱡᱟᱦᱟᱸᱢ ᱢᱮᱦᱱᱚᱛ ᱠᱟᱛᱮᱫ ᱮᱢ ᱧᱟᱢ ᱠᱚᱣᱟ, ᱚᱱᱟ ᱨᱮᱱᱟᱜ ᱥᱤᱵᱤᱞ ᱵᱷᱤᱱᱟᱹ ᱜᱮᱭᱟ᱾ ᱚᱱᱟ ᱫᱚ ᱢᱤᱫᱴᱤᱡ ᱨᱟᱹᱥᱠᱟᱹ ᱦᱚᱸ ᱠᱟᱱᱟ᱾ ᱟᱨ ᱥᱮᱫᱟᱭ ᱜᱤᱫᱽᱨᱟᱹ ᱡᱚᱦᱚᱜ ᱫᱚ ᱤᱧ ᱫᱚ ᱟᱹᱰᱤᱧ ᱡᱩᱞᱩᱝ ᱛᱟᱦᱮᱸᱫ ᱨᱚᱠᱚᱡ ᱚᱣᱟᱨ ᱫᱚ᱾ ᱟᱫᱚ ᱱᱤᱛᱚᱝ ᱱᱟᱦᱟᱜ ᱪᱮᱫ ᱞᱮᱠᱟ ᱚᱱᱟ ᱨᱚᱠᱚᱡ ᱚᱣᱟᱨ ᱤᱧ ᱜᱟᱱᱮᱜᱼᱟ ᱪᱮ ᱵᱟᱝᱟ, ᱚᱱᱟ ᱵᱟᱹᱧ ᱵᱟᱲᱟᱭᱟ᱾ ᱟᱹᱰᱤ ᱫᱤᱱ ᱜᱮ ᱦᱩᱭ ᱜᱚᱫ ᱮᱱᱟ᱾ ᱥᱟᱹᱫᱷᱩ ᱵᱟᱹᱵᱩ, ᱩᱭᱩ ᱯᱚᱴᱚᱢᱮᱱ ᱫᱚᱢ ᱱᱟᱣᱟ ᱵᱟᱹᱦᱩ ᱠᱩᱲᱤ ᱞᱮᱠᱟ᱾ ᱦᱮᱸ? ᱯᱷᱳᱱ ᱧᱮᱞ, ᱤᱭᱩᱴᱩᱵ ᱮ ᱧᱮᱞᱮᱜᱼᱟ, ᱵᱟᱭ ᱧᱮᱞ ᱧᱟᱢᱚᱜ ᱠᱟᱱᱟ ᱛᱟᱭ᱾ ᱚ ᱦᱚᱸ, ᱵᱟᱭ ᱧᱮᱞ ᱧᱟᱢᱚᱜ ᱠᱟᱱᱟ᱾ ᱴᱷᱤᱠ ᱜᱮᱭᱟ, ᱨᱚᱠᱚᱡ ᱵᱚᱱ ᱚᱣᱟᱨ ᱞᱮᱠᱚ ᱜᱮ ᱛᱚᱵᱮ ᱛᱮᱦᱮᱧ ᱫᱚ᱾ ᱧᱮᱞ ᱛᱮᱢᱟ ᱟᱹᱰᱤ ᱨᱮᱭᱟᱲ ᱜᱮ ᱧᱮᱞᱚᱜ ᱠᱟᱱ ᱫᱚ ᱫᱟᱜ ᱢᱟ, ᱪᱮ ᱫᱟᱨᱮ ᱩᱢᱩᱞ ᱛᱮ ᱱᱚᱝᱠᱟ ᱨᱮᱭᱟᱲ ᱧᱮᱞᱚᱜ ᱵᱩᱡᱷᱟᱹᱜ ᱠᱟᱱᱟ? ᱨᱮᱭᱟᱲ ᱵᱟᱠᱷᱟᱱ ᱫᱚ ᱨᱟᱵᱟᱝ ᱫᱤᱱ ᱫᱚ᱾ ᱦᱮᱸ, ᱛᱚ ᱱᱚᱜᱼᱚᱭ ᱛᱟᱨᱟ ᱱᱟᱦᱟᱜ ᱯᱩᱠᱷᱨᱤ ᱫᱚ ᱱᱚᱛᱮ ᱠᱟᱹᱴᱤᱡ ᱢᱮᱱᱟᱜᱼᱟ, ᱟᱨ ᱫᱮᱥᱣᱟ ᱱᱚᱛᱮ ᱵᱚᱱᱫᱷᱚ ᱠᱚ ᱢᱮᱱᱟ ᱱᱚᱣᱟ ᱫᱚ᱾ ᱫᱮᱥᱣᱟ ᱵᱚᱱᱫᱷᱚ, ᱱᱚᱛᱮ ᱵᱟᱨᱭᱟ ᱟᱹᱛᱩ ᱨᱮᱱ ᱠᱚ ᱩᱢᱩᱜᱼᱟ, ᱦᱮᱸ ᱥᱮ? ᱛᱚ ᱱᱚᱰᱮ ᱜᱮ ᱱᱟᱦᱟᱜ ᱚᱣᱟᱨ ᱦᱩᱭᱩᱜ ᱞᱟᱹᱜᱤᱫ, ᱟᱨ ᱱᱚᱜᱼᱚᱭ ᱩᱯᱟᱹᱞ ᱠᱚ ᱢᱮᱱᱟᱜᱼᱟ᱾ ᱟᱨ ᱱᱤᱛᱚᱝ ᱡᱚᱦᱚᱜ ᱢᱟ ᱵᱟᱭ ᱵᱟᱦᱟ ᱠᱚᱜᱼᱟ, ᱮᱱᱟᱝ ᱵᱟᱦᱟ ᱞᱮᱱ ᱛᱟᱦᱮᱱ, ᱦᱮᱸ ᱥᱮ? ᱪᱚᱞᱚ, ᱮᱦᱚᱵ ᱢᱮ ᱛᱟᱞᱟᱝ᱾ ᱞᱚᱢᱯᱷᱚ ᱯᱨᱚᱫᱟᱱᱟᱹᱧ ᱱᱤᱛᱚᱜ ᱫᱚ᱾ ᱟᱹᱰᱤ ᱪᱮᱛᱟᱱ ᱠᱷᱚᱱᱟᱜ ᱜᱮ ᱞᱚᱢᱯᱷᱚ ᱯᱨᱚᱫᱟᱱᱮᱫ ᱫᱚ ᱦᱟᱸᱜ᱾ ᱛᱤᱱᱟᱹᱜ ᱠᱚ ᱧᱟᱢᱚᱜᱼᱟ ᱨᱚᱠᱚᱡ? ᱫᱚ ᱮᱦᱚᱵ ᱢᱮ, ᱵᱮᱥ ᱞᱮᱠᱟ ᱛᱷᱩᱢ ᱛᱷᱟᱨ ᱢᱮ ᱛᱟᱞᱟᱝ, ᱦᱮᱸ᱾ ᱪᱮᱫ ᱠᱷᱩᱱᱴᱤ ᱠᱚᱠᱚ ᱵᱤᱫ ᱠᱟᱜᱼᱟ? ᱦᱮᱸ? ᱵᱟᱝ ᱜᱮ᱾ ᱵᱤᱫ ᱠᱟᱜᱼᱟ, ᱵᱟᱝᱠᱷᱟᱱ ᱱᱚᱝᱠᱟᱧ ᱫᱚᱱᱟ, ᱱᱚᱰᱮ ᱛᱤᱧ ᱤᱭᱟᱹ ᱜᱚᱫᱚᱜᱼᱟ᱾ ᱵᱟᱝ ᱜᱮ᱾ ᱪᱚᱞᱚ᱾ ᱵᱟᱹᱧ ᱫᱚᱱᱟ᱾ ᱫᱚᱱ ᱫᱚ ᱵᱟᱝ, ᱚᱱᱠᱟ ᱟᱬᱜᱚᱱ ᱢᱮᱥᱮ, ᱞᱟᱛᱟᱨ ᱜᱮᱭᱟ᱾ ᱟᱨ ᱡᱩᱛᱟ ᱫᱚ ᱛᱩᱫ ᱢᱮ᱾ ᱥᱟᱨ ᱢᱟᱲᱟᱝ ᱮ ᱮᱦᱚᱵ ᱠᱮᱜᱼᱟᱭ ᱟᱨ ᱤᱧ ᱫᱚ ᱱᱟᱦᱟᱜ ᱛᱟᱵᱚᱱ ᱟᱹᱣᱨᱤ ᱜᱮ᱾ ᱨᱮᱭᱟᱲ ᱜᱮ ᱟᱡ ᱧᱮᱞ ᱫᱚ, ᱨᱟᱵᱟᱝ ᱠᱟᱱᱟ ᱥᱮ ᱵᱟᱝ ᱜᱮ? ᱨᱟᱵᱟᱝ ᱠᱟᱱᱟ ᱥᱮ ᱵᱟᱝ ᱜᱮ? ᱵᱟᱭ ᱨᱮᱭᱟᱲ ᱠᱟᱱᱟ᱾ ᱟᱢ ᱩᱱᱩᱢ ᱢᱟᱲᱟᱝ ᱠᱚᱢ ᱛᱟᱞᱟᱝᱟ, ᱧᱟᱢ ᱠᱚ ᱠᱷᱟᱱᱮᱢ ᱤᱧ ᱦᱚᱧ ᱚᱣᱟᱨ ᱠᱚᱣᱟ, ᱟᱨ ᱵᱟᱠᱷᱟᱱ ᱟᱢ ᱮᱠᱞᱟ ᱛᱮᱜᱮ ᱚᱣᱟᱨ ᱠᱚᱢ᱾ ᱦᱮᱸ? ᱟᱢ ᱨᱮᱭᱟᱲ ᱛᱮᱜᱮ ᱤᱧ ᱦᱚᱸ ᱨᱮᱭᱟᱲ ᱠᱤᱫᱤᱧᱟ᱾ ᱫᱮᱞᱟ ᱵᱟᱹᱵᱩ, ᱫᱮᱞᱟ ᱜᱚᱲᱚ ᱧᱚᱜ ᱟᱹᱞᱤᱧ ᱢᱮ, ᱫᱮᱞᱟ᱾ ᱫᱷᱤᱱᱟᱹᱝ ᱦᱟᱴ ᱱᱟᱦᱟᱜ ᱞᱤᱧ ᱤᱫᱤ ᱢᱮᱭᱟ, ᱵᱷᱚᱨ ᱵᱷᱚᱨᱤᱭᱟᱹ ᱦᱟᱴ᱾ ᱦᱮᱸ? ᱯᱮ ᱦᱚᱲ ᱨᱮ ᱯᱮ ᱪᱩᱯᱩᱫ ᱠᱟᱛᱮᱱ ᱵᱚᱱ ᱚᱣᱟᱨ ᱟᱠᱟᱫ ᱠᱚ ᱠᱷᱟᱱ, ᱯᱮ ᱪᱤᱨᱟᱹ ᱠᱟᱛᱮᱱ ᱵᱚᱱ ᱚᱣᱟᱨ ᱟᱠᱟᱫ ᱠᱚ ᱠᱷᱟᱱ ᱦᱩᱭᱩᱜᱼᱟ ᱠᱚ᱾ ᱫᱮᱞᱟ, ᱫᱮᱞᱟ, ᱟᱞᱚᱢ ᱚᱱᱠᱟ, ᱚᱣᱟᱨ ᱵᱟᱲᱟ ᱜᱚᱫ ᱠᱚᱣᱟ ᱵᱚᱱ᱾ ᱟᱨ ᱦᱟᱱᱛᱮ ᱫᱚ ᱵᱟᱢ ᱩᱱᱩᱢᱮᱫ ᱠᱚᱣᱟ? ᱩᱱᱠᱩ ᱠᱷᱚᱱ ᱫᱚ ᱚᱠᱟᱨᱮᱢ ᱤᱭᱟᱹ ᱠᱚᱣᱟ? ᱟᱢ ᱦᱚᱸ ᱪᱟᱞᱟᱜ ᱢᱮ᱾ ᱦᱮᱸ? ᱫᱮᱞᱟ ᱥᱮ, ᱟᱢ ᱫᱮᱞᱟ, ᱡᱚᱛᱚ ᱦᱚᱲ ᱛᱮ᱾ ᱵᱟᱝ, ᱟᱢ ᱦᱚᱸ ᱪᱟᱞᱟᱜ ᱢᱮ᱾ ᱡᱚᱛᱚ ᱦᱚᱲ ᱛᱮᱵᱚᱱ ᱚᱣᱟᱨ ᱵᱟᱲᱟ ᱜᱚᱫ ᱠᱚᱣᱟ, ᱦᱟᱴ ᱤᱧ ᱤᱫᱤ ᱵᱤᱱ ᱠᱷᱟᱱ᱾ ᱦᱮᱸ? ᱰᱷᱮᱨ ᱫᱷᱟᱨᱟ ᱵᱚᱱ ᱚᱣᱟᱨ ᱠᱚ ᱠᱷᱟᱱ ᱫᱚᱵᱚᱱ ᱟᱹᱠᱷᱨᱤᱧ ᱠᱚᱣᱟ᱾ ᱩᱱᱩᱢ ᱫᱚ ᱵᱟᱢ ᱩᱱᱩᱢᱮᱫ ᱠᱚᱣᱟ? ᱦᱮᱸ? ᱯᱩᱨᱟᱹ ᱪᱟᱹᱞᱩ ᱟᱠᱟᱫᱼᱟ ᱢᱟᱰᱟᱢ᱾ ᱤᱧ ᱫᱚ ᱠᱷᱟᱹᱞᱤ ᱜᱮ ᱵᱟᱹᱧ ᱧᱟᱢ ᱫᱟᱲᱮᱭᱟᱜ ᱠᱚᱣᱟ᱾ ᱨᱮᱭᱟᱲ ᱦᱚᱸ ᱟᱹᱰᱤ ᱨᱮᱭᱟᱲ ᱠᱟᱱᱟ᱾ ᱥᱮᱫᱟᱭᱟᱜ ᱚᱱᱟ ᱡᱚᱥ ᱪᱟᱵᱟᱭᱮᱱᱟ, ᱱᱮᱛᱟᱨ ᱵᱟᱹᱧ ᱧᱟᱢ ᱫᱟᱲᱮᱭᱟᱠᱚ ᱠᱟᱱᱟ᱾ ᱛᱤᱱᱟᱹᱜ ᱜᱟᱱ ᱧᱟᱢ ᱠᱮᱫᱟ? ᱢᱤᱫ ᱪᱩᱯᱩᱫ ᱜᱟᱱ? ᱢᱤᱫ ᱪᱩᱯᱩᱫ ᱜᱟᱱ ᱦᱩᱭᱩᱜᱼᱟ ᱵᱟᱝ ᱛᱚᱵᱮ? ᱤᱱᱟᱹᱜ ᱠᱟᱜ ᱞᱟᱝ, ᱵᱟᱞᱟᱝ ᱦᱚᱞᱚ ᱠᱚᱪᱚᱜᱼᱟ᱾ ᱥᱮᱫᱟᱭ ᱞᱮᱠᱟ ᱵᱟᱠᱚ ᱧᱟᱢᱚᱜ ᱠᱟᱱᱟ ᱪᱮ, ᱚᱣᱟᱨ ᱤᱭᱟᱹ ᱠᱮᱫ ᱠᱚᱣᱟ ᱠᱚ ᱮᱱᱛᱮ᱾ ᱱᱚᱜᱼᱚ ᱱᱚᱝᱠᱟ ᱛᱟᱵᱚᱱ ᱱᱚᱣᱟ ᱟᱦᱟᱨ ᱜᱚᱴᱟ ᱴᱚᱞᱟ ᱨᱮᱱ ᱠᱚ ᱚᱣᱟᱨᱮᱫ ᱠᱚᱣᱟ ᱥᱮ᱾ ᱟᱨ ᱱᱤᱛᱚᱜ ᱫᱚ ᱛᱟᱵᱚᱱ ᱱᱚᱜᱼᱚᱭ ᱛᱟᱨᱟᱥᱤᱧ ᱵᱮᱲᱟ ᱟᱨ ᱦᱟᱴ ᱥᱮᱱ ᱦᱮᱡ ᱦᱩᱭ ᱟᱠᱟᱱᱟ, ᱡᱷᱟᱲᱠᱷᱚᱸᱰ ᱨᱮᱱᱟᱜ ᱵᱷᱚᱨᱵᱷᱚᱨᱤᱭᱟᱹ ᱦᱟᱴ᱾ ᱛᱚ ᱯᱷᱟᱥᱴ ᱴᱟᱭᱤᱢ ᱦᱮᱡ ᱦᱩᱭᱩᱜ ᱠᱟᱱᱟ ᱟᱨ ᱟᱹᱰᱤ ᱵᱷᱤᱲ ᱜᱮᱭᱟ, ᱯᱩᱨᱟᱹ ᱵᱷᱤᱲ᱾ ᱥᱟᱨ ᱥᱟᱞᱟᱜ ᱜᱮ ᱱᱟᱦᱟᱜ ᱞᱤᱧ ᱦᱮᱡ ᱟᱠᱟᱱᱟ, ᱟᱡ ᱫᱚ ᱢᱟᱲᱟᱝ ᱟᱠᱟᱱᱟᱭ᱾ ᱛᱤᱱᱟᱹᱜ ᱥᱟᱺᱜᱤᱧ ᱵᱟᱹᱜᱤᱭᱟᱫᱤᱧ᱾ ᱟᱨ ᱱᱚᱛᱮ ᱫᱚ ᱥᱩᱠᱨᱤ ᱡᱤᱞ ᱦᱟᱴ ᱠᱟᱱᱟ, ᱱᱚᱝᱠᱟᱛᱮ ᱱᱚᱣᱟ ᱞᱟᱭᱤᱱ ᱛᱮ ᱱᱚᱜᱼᱚᱭ, ᱟᱨ ᱱᱚᱣᱟ ᱯᱟᱦᱴᱟ ᱛᱮ ᱯᱩᱨᱟᱹ ᱵᱷᱤᱲ ᱜᱮᱭᱟ᱾ ᱱᱚᱝᱠᱟ᱾ ᱱᱚᱛᱮ ᱫᱚ ᱩᱛᱩᱭᱮᱫᱼᱟ ᱠᱚ ᱱᱚᱰᱮ᱾ ᱠᱤᱨᱤᱧᱟᱢ ᱟᱨ ᱩᱛᱩ ᱦᱚᱪᱚ ᱠᱚᱢ, ᱛᱚ ᱱᱚᱜᱼᱚ ᱱᱚᱝᱠᱟ ᱩᱛᱩ ᱨᱮᱱᱟᱝ ᱵᱷᱤᱱᱟᱹ᱾ ᱯᱩᱨᱟᱹ ᱜᱚᱴᱟ ᱜᱮᱠᱚ ᱱᱚᱜᱼᱚ ᱱᱚᱣᱟ ᱠᱚᱨᱮ᱾ ᱟᱨ ᱫᱟᱬᱟ ᱯᱩᱨᱟᱹᱣ ᱦᱩᱭᱮᱱᱟ ᱟᱨ ᱟᱹᱰᱤ ᱞᱟᱹᱴᱩ ᱦᱟᱴ ᱠᱟᱱᱟ᱾ ᱟᱨ ᱱᱚᱰᱮ ᱵᱷᱚᱨᱵᱷᱚᱨᱤᱭᱟᱹ ᱦᱟᱴ ᱫᱚ ᱥᱩᱠᱨᱤ ᱡᱤᱞ ᱟᱨ ᱦᱟᱺᱰᱤ ᱵᱷᱟᱹᱴᱤ ᱫᱚ ᱯᱩᱨᱟᱹ ᱯᱷᱮᱢᱟᱥ ᱜᱮᱭᱟ᱾ ᱧᱮᱞ ᱫᱟᱲᱮᱭᱟᱜ ᱠᱟᱱ ᱜᱮᱭᱟ, ᱡᱷᱩᱯᱲᱤ ᱡᱷᱩᱯᱲᱤ ᱦᱟᱺᱰᱤ ᱵᱷᱟᱹᱴᱤ, ᱦᱟᱺᱰᱤ ᱵᱷᱟᱹᱴᱤ ᱢᱟ ᱡᱷᱩᱯᱲᱤ ᱜᱮ ᱛᱟᱦᱮᱸ ᱠᱚᱜᱼᱟ᱾ ᱯᱩᱨᱟᱹ ᱥᱚᱠᱛᱚ ᱠᱚ ᱵᱷᱤᱲ ᱠᱚᱜᱼᱟ ᱠᱚ ᱱᱚᱛᱮ᱾ ᱟᱨ ᱱᱚᱝᱠᱟᱛᱮ ᱢᱟ ᱱᱚᱜᱼᱚᱭ ᱥᱩᱠᱨᱤ ᱡᱤᱞ, ᱱᱚᱝᱠᱟᱛᱮ ᱦᱟᱺᱰᱤ ᱵᱷᱟᱹᱴᱤ᱾ ᱟᱨ ᱱᱚᱰᱮ ᱫᱚ ᱱᱟᱜ ᱥᱩᱠᱨᱤ ᱡᱤᱞ ᱡᱚᱢ ᱜᱮ ᱦᱮᱡ ᱦᱩᱭ ᱟᱠᱟᱱᱟ᱾ ᱛᱚ ᱩᱛᱩ ᱦᱚᱪᱚᱭᱮᱫ ᱠᱚᱣᱟ ᱱᱟᱜ ᱵᱚᱱ, ᱩᱛᱩ ᱠᱟᱛᱮᱱ, ᱠᱤᱨᱤᱧ ᱠᱟᱛᱮᱱ ᱩᱛᱩ ᱦᱚᱪᱚ ᱠᱚᱣᱟᱢ ᱟᱨ ᱡᱚᱢ ᱠᱟᱛᱮᱱ ᱪᱟᱞᱟᱣ ᱦᱩᱭᱩᱜᱼᱟ ᱱᱟᱜ᱾ ᱱᱚᱛᱮ ᱫᱚ ᱯᱮᱸᱭᱟᱡᱽ ᱨᱟᱹᱥᱩᱱ ᱫᱚᱠᱟᱱ, ᱡᱩᱲᱩ ᱟᱠᱟᱫ ᱠᱚ᱾ ᱡᱩᱲᱩ ᱱᱚᱛᱮ ᱫᱚ ᱡᱚᱛᱚ ᱟᱹᱠᱷᱨᱤᱧ ᱡᱩᱲᱩ ᱠᱟᱜᱼᱟ ᱠᱚ, ᱠᱤᱞᱳ ᱛᱮᱦᱚᱸ ᱠᱚ ᱟᱹᱠᱷᱨᱤᱧᱟ, ᱛᱚ ᱯᱨᱟᱭ ᱡᱩᱲᱩ ᱠᱟᱜᱼᱟ ᱠᱚ᱾ ᱟᱨ ᱵᱷᱤᱲ ᱫᱚ ᱢᱟᱱᱟᱣ ᱦᱩᱭᱩᱜᱼᱟ, ᱟᱹᱰᱤ ᱠᱚᱰᱨᱟ ᱜᱮ᱾ ᱟᱨ ᱱᱤᱛᱚᱝ ᱱᱚᱜᱼᱚᱭ ᱠᱤᱨᱤᱧ ᱵᱟᱲᱟ ᱠᱚ ᱦᱩᱭᱮᱱᱟ, ᱟᱨ ᱱᱤᱛᱚᱝ ᱫᱚ ᱨᱩᱣᱟᱹᱲ ᱠᱟᱱᱟ ᱵᱚᱱ ᱚᱲᱟᱜ ᱛᱮ᱾ ᱦᱟᱴ ᱠᱷᱚᱱᱟᱜ ᱫᱚ ᱱᱟᱦᱟᱜ ᱵᱚᱱ ᱚᱰᱚᱠ ᱮᱱᱟ, ᱦᱟᱴ ᱢᱟ ᱯᱟᱹᱪᱷᱞᱟᱹ ᱥᱮᱫ ᱨᱮᱵᱚᱱ ᱵᱟᱹᱜᱤᱭᱟᱫᱼᱟ᱾ ᱟᱨ ᱢᱮᱱ ᱨᱳᱰ ᱱᱚᱜᱼᱚᱭ ᱯᱩᱨᱟᱹ ᱪᱮᱫ ᱠᱚᱪᱚᱝ ᱟᱹᱜᱩᱭᱮᱫᱼᱟ ᱠᱚ ᱱᱟᱦᱟᱜ ᱵᱚᱨᱟ ᱛᱮ᱾ ᱱᱤᱛᱚᱝ ᱦᱤᱡᱩᱜ ᱠᱟᱱᱟ ᱠᱚ ᱥᱚᱠᱛᱚ᱾ ᱟᱵᱚ ᱫᱚ ᱱᱚᱛᱮ ᱵᱚᱱ ᱥᱮᱱᱚᱜᱼᱟ᱾ ᱟᱨ ᱨᱟᱥᱛᱟ ᱨᱮ ᱵᱷᱤᱰᱤᱭᱳ ᱵᱮᱱᱟᱣ ᱫᱚ ᱟᱹᱰᱤ ᱜᱮ ᱵᱤᱯᱚᱫ ᱜᱮᱭᱟ᱾ ᱟᱢ ᱢᱟ ᱵᱷᱤᱰᱤᱭᱳ ᱵᱮᱱᱟᱣ ᱨᱮᱜᱮᱢ ᱞᱟᱵᱟᱫᱷᱤᱭᱟᱹ ᱠᱚᱜᱼᱟ, ᱟᱨ ᱱᱚᱛᱮ ᱯᱟᱹᱪᱷᱞᱟᱹ ᱥᱮᱱ ᱠᱚ ᱜᱟᱹᱰᱤ ᱠᱚ ᱦᱤᱡᱩᱜᱼᱟ, ᱛᱚ ᱵᱚᱛᱚᱨ ᱜᱮ ᱵᱩᱡᱷᱟᱹᱜ ᱠᱟᱱᱟ᱾ ᱟᱨ ᱥᱮᱴᱮᱨ ᱞᱮᱱ ᱜᱮ ᱦᱟᱸᱜ ᱛᱟᱵᱚᱱ ᱚᱲᱟᱜ, ᱟᱨ ᱱᱚᱰᱮ ᱫᱚ ᱱᱤᱱᱟᱹᱜ ᱜᱮ ᱨᱚᱯᱚᱲᱟᱵᱚᱱ᱾ ᱰᱨᱟᱭᱵᱷᱟᱨ ᱛᱟᱵᱚᱱ᱾ ᱵᱷᱚᱨᱵᱷᱚᱨᱤᱭᱟᱹ ᱦᱟᱴ ᱠᱷᱚᱱ ᱨᱩᱣᱟᱹᱲ ᱦᱩᱭᱩᱜ ᱠᱟᱱᱟ᱾ ᱚᱸᱰᱮ ᱛᱤᱱᱟᱹᱜ ᱥᱟᱺᱜᱤᱧ ᱜᱮᱭᱟ ᱥᱮ? ᱟᱹᱰᱤ ᱥᱟᱺᱜᱤᱧ, ᱛᱤᱱᱟᱹᱜ ᱜᱟᱱ ᱦᱩᱭᱩᱜᱼᱟ ᱟᱵᱚ ᱚᱲᱟᱜ ᱠᱷᱚᱱᱟᱜ? 10-12 ᱠᱤᱞᱳᱢᱤᱴᱟᱨ᱾ ᱱᱤᱛᱚᱝ ᱨᱩᱣᱟᱹᱲ ᱟᱹᱞᱤᱧ ᱟᱨ ᱥᱮᱱᱚᱜ ᱥᱮᱱᱚᱜ ᱛᱮᱜᱮ ᱱᱟᱦᱟᱜ ᱟᱹᱭᱩᱵ ᱜᱚᱫᱚᱜ ᱟᱹᱞᱤᱧ᱾ ᱛᱚ ᱴᱷᱤᱠ ᱜᱮᱭᱟ ᱛᱟᱵᱚᱱ, ᱥᱮᱴᱮᱨ ᱞᱮᱱ ᱜᱮᱞᱤᱧ᱾ ᱦᱟᱴ ᱠᱷᱚᱱᱟᱜ ᱫᱚ ᱱᱟᱦᱟᱜ ᱨᱩᱣᱟᱹᱲ ᱦᱮᱡ ᱦᱩᱭᱮᱱᱟ ᱚᱲᱟᱜ ᱛᱮ, ᱟᱨ ᱪᱟᱸᱫᱚ ᱟᱹᱣᱨᱤ ᱦᱟᱹᱥᱩᱨᱚᱜᱼᱟᱭ, ᱤᱱᱟᱹ ᱢᱟᱲᱟᱝ ᱨᱮ ᱥᱮᱴᱮᱨ ᱮᱱᱟᱞᱤᱧ᱾ ᱟᱨ ᱱᱚᱛᱮ ᱨᱚᱠᱚᱡ ᱮ ᱥᱩᱥᱩ ᱠᱟᱱᱟᱭ, ᱛᱤᱠᱤ ᱦᱟᱱᱛᱟ ᱞᱮᱫ ᱠᱚ ᱛᱟᱦᱮᱱ᱾ ᱱᱩᱠᱩ ᱛᱟᱨᱟᱝ ᱱᱮᱜᱼᱮ ᱱᱤᱱᱟᱹᱜ ᱠᱚᱢ ᱫᱷᱟᱨᱟ ᱜᱮᱭᱟ᱾ ᱱᱮᱜᱼᱮ ᱱᱤᱱᱟᱹᱜ ᱥᱩ ᱪᱟᱵᱟ ᱠᱮᱫ ᱠᱚᱣᱟᱭ, ᱟᱬᱜᱟᱛ ᱨᱮ ᱛᱤᱠᱤ ᱞᱮᱫ ᱠᱚ ᱛᱟᱦᱮᱱᱚᱜ᱾ ᱟᱨ ᱛᱚ, ᱟᱨ ᱮᱱᱟᱝ ᱦᱟᱴ ᱨᱮᱢᱟ ᱥᱚᱠᱛᱚ ᱵᱷᱤᱲ ᱜᱮ ᱛᱟᱦᱮᱱ ᱠᱚ, ᱟᱨ ᱚᱱᱟ ᱦᱟᱴ ᱫᱚ ᱯᱩᱨᱟᱹ ᱜᱮᱠᱚ ᱵᱷᱤᱲᱚᱜᱼᱟ᱾ ᱟᱨ ᱤᱱᱟᱹ ᱠᱚᱨᱮ, ᱦᱳᱭ, ᱚᱱᱟ ᱫᱚ ᱦᱩᱭᱩᱜ ᱠᱟᱱᱟ ᱡᱷᱟᱲᱠᱷᱚᱸᱰ ᱨᱮᱱᱟᱝ ᱵᱷᱚᱨᱵᱷᱚᱨᱤᱭᱟᱹ ᱦᱟᱴ ᱠᱟᱱᱟ, ᱥᱩᱠᱩᱞᱵᱟᱨ ᱫᱤᱱ ᱜᱮ ᱦᱩᱭᱩᱜᱼᱟ᱾ ᱟᱨ ᱚᱱᱛᱮᱱ ᱠᱚ ᱦᱚᱲ ᱫᱚ ᱟᱵᱚ ᱞᱮᱠᱟᱱ ᱜᱮᱭᱟ ᱠᱚ, ᱟᱵᱚ ᱞᱮᱠᱟᱱ ᱫᱚ᱾ ᱛᱚ, ᱦᱳᱭ ᱱᱟᱦᱟᱜ ᱱᱚᱝᱠᱟ ᱟᱵᱚ ᱞᱮᱠᱟ ᱵᱟᱡᱟᱨ ᱠᱚ ᱵᱟᱹᱱᱩᱜ ᱟᱹᱱᱤᱡ, ᱟᱵᱚ ᱡᱟᱦᱟᱸ ᱞᱮᱠᱟ ᱟᱹᱛᱩ ᱠᱚᱨᱮ ᱦᱚᱸ ᱡᱟᱦᱟᱱᱟᱜ ᱞᱩᱜᱽᱲᱤ ᱞᱟᱯᱚ ᱠᱚᱠᱚ ᱚᱰᱚᱠ ᱠᱟᱜᱼᱟ ᱠᱚ, ᱛᱚ ᱚᱱᱠᱟ ᱟᱹᱛᱩ ᱠᱚᱨᱮ ᱦᱚᱸ ᱯᱟᱞᱮᱱ ᱵᱟᱹᱱᱩᱜ ᱟᱹᱱᱤᱡ᱾ ᱛᱚ ᱟᱠᱚ ᱫᱚ ᱠᱤᱨᱤᱧ ᱟᱹᱠᱷᱨᱤᱧ ᱡᱚᱛᱚᱣᱟᱜ ᱦᱟᱴ ᱨᱮᱜᱮ, ᱛᱚ ᱚᱱᱟ ᱤᱫᱤ ᱛᱮ ᱥᱚᱠᱛᱚ ᱵᱷᱤᱲ ᱠᱚᱜᱼᱟ ᱚᱸᱰᱮ ᱫᱚ᱾ ᱟᱨ ᱚᱱᱛᱮ ᱫᱚ ᱞᱟᱲᱠᱟ ᱢᱮᱱᱟᱜ ᱠᱚᱣᱟ, ᱞᱟᱲᱠᱟ ᱜᱮ ᱡᱟᱹᱥᱛᱤ, ᱥᱟᱱᱛᱟᱲ ᱦᱚᱸ ᱢᱮᱱᱟᱜ ᱠᱚᱜᱮᱭᱟ᱾ ᱛᱚ ᱞᱟᱲᱠᱟ ᱜᱮ, ᱟᱨ ᱦᱟᱺᱰᱤ ᱟᱹᱠᱷᱨᱤᱧ ᱠᱚᱫᱚ ᱯᱩᱨᱟᱹ ᱠᱩᱲᱤ ᱜᱮ᱾ ᱟᱨ ᱠᱷᱟᱡ ᱠᱤᱨᱤᱧ ᱟᱹᱠᱷᱨᱤᱧ ᱨᱮ ᱱᱟᱦᱟᱜ, ᱚᱱᱟ ᱪᱮᱫ ᱤᱧ ᱞᱟᱹᱭ ᱟᱵᱚᱱᱟ, ᱦᱳᱭ, ᱠᱤᱨᱤᱧ ᱟᱹᱠᱷᱨᱤᱧ ᱨᱮ ᱚᱱᱮ ᱠᱩᱲᱤ ᱜᱮ, ᱩᱱᱠᱩ ᱱᱚᱝᱠᱟᱱ ᱵᱟᱹᱦᱩ ᱠᱩᱲᱤ ᱠᱚᱦᱚᱸ ᱟᱨ ᱦᱟᱨᱟ ᱛᱚᱨᱟ ᱠᱩᱲᱤ ᱠᱚ, ᱛᱚ ᱚᱱᱠᱟᱱ ᱠᱚᱜᱮ ᱦᱟᱺᱰᱤ ᱟᱹᱠᱷᱨᱤᱧ ᱠᱚᱫᱚ ᱯᱩᱨᱟᱹ ᱥᱟ ᱡᱚᱢᱮᱫ ᱠᱚᱣᱟ ᱡᱚᱢ᱾ ᱟᱨ ᱯᱷᱟᱥᱴ ᱴᱟᱭᱤᱢ ᱛᱟᱵᱚᱱ ᱫᱟᱬᱟ ᱵᱟᱲᱟ ᱪᱟᱞᱟᱣ ᱦᱩᱭ ᱞᱮᱱᱟ, ᱟᱫᱚ ᱱᱟᱦᱟᱜ ᱧᱮᱞ ᱧᱮᱞ ᱞᱮᱠᱟ ᱜᱮ᱾ ᱛᱚ ᱟᱨ ᱱᱤᱛᱚᱝ ᱱᱚᱜᱼᱚᱭ ᱨᱟᱪᱟ ᱠᱚ ᱯᱩᱨᱟᱹ ᱚᱡᱽᱨᱟ ᱟᱠᱟᱱᱟ, ᱛᱚ ᱱᱚᱝᱠᱟ ᱦᱚᱭᱮᱜᱼᱟᱭ ᱥᱮ, ᱚᱱᱟ ᱠᱚ ᱡᱚᱜ ᱥᱟᱯᱷᱟ ᱦᱩᱭᱩᱜᱼᱟ ᱟᱨ ᱤᱥᱤᱱ ᱵᱟᱲᱟ ᱠᱚ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱵᱚᱱ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱞᱟᱹᱭ ᱯᱮ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱪᱤᱱᱛᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾